ᱪᱟᱨᱟ ᱜᱷᱚᱴᱟᱞᱟ ᱢᱟᱢᱞᱟ ᱨᱮ ᱫᱳᱥᱤ ᱠᱟᱨᱟᱨ ᱞᱟᱞᱩ ᱭᱟᱫᱚᱵᱟᱜ ᱠᱤᱰᱱᱤ ᱮᱠᱮᱱ 18% ᱜᱮ ᱠᱟᱹᱢᱤᱭᱮᱫᱟ᱾ ᱢᱤᱫ ᱥᱮᱨᱢᱟ ᱢᱟᱲᱟᱝᱟᱜ ᱨᱤᱯᱳᱨᱴ ᱞᱮᱠᱟᱛᱮ ᱞᱟᱞᱩᱣᱟᱜ ᱦᱚᱲᱢᱚ ᱨᱮᱱᱟᱜ ᱦᱟᱞᱚᱛ ᱟᱹᱰᱤ ᱜᱮ ᱵᱟᱹᱲᱤᱡ ᱤᱫᱤ ᱠᱟᱱ ᱛᱮᱜᱮ ᱢᱮᱱᱟᱜ ᱟᱠᱟᱫᱟ᱾ ᱟᱨ ᱱᱤᱛ ᱢᱮᱰᱤᱠᱮᱞᱟᱜ ᱨᱤᱯᱳᱨᱴ ᱞᱮᱠᱟᱛᱮ ᱞᱟᱞᱩ ᱯᱨᱚᱥᱟᱫᱽ, ᱡᱟᱦᱟᱸ ᱫᱚ ᱠᱨᱚᱱᱤᱠ ᱠᱤᱰᱱᱤ ᱰᱤᱡᱤᱡᱽ ᱨᱮᱱᱟᱜ ᱯᱷᱤᱯᱛᱷ ᱥᱴᱮᱡᱽ ᱨᱮ ᱢᱮᱱᱟᱭᱟ᱾ ᱨᱟᱸᱪᱤ ᱨᱤᱢᱥ ᱨᱮᱭᱟᱜ ᱯᱮᱱᱰᱮᱢᱤᱠ ᱣᱟᱨᱰ ᱨᱮ ᱵᱷᱚᱨᱛᱤ ᱢᱮᱱᱟᱭ ᱠᱟᱫᱮᱭᱟ ᱟᱨᱡᱮᱰᱤ ᱨᱮᱱ ᱢᱩᱠᱷᱤᱭᱟᱹ ᱟᱨ ᱵᱤᱦᱟᱨ ᱨᱤᱱᱤᱡ ᱥᱤᱨᱟᱹ ᱢᱚᱱᱛᱨᱤ ᱞᱟᱞᱩ ᱯᱨᱚᱥᱟᱫᱽ ᱭᱟᱫᱚᱵ᱾ ᱨᱟᱸᱪᱤ ᱨᱮᱭᱟᱜ ᱥᱤᱵᱤᱟᱭ ᱥᱯᱮᱥᱟᱞ ᱠᱳᱨᱴ ᱨᱮ ᱩᱱᱤ ᱪᱟᱨᱟ ᱜᱷᱚᱴᱟᱞᱟ ᱨᱮᱭᱟᱜ ᱫᱳᱥᱤ ᱠᱚ ᱧᱟᱢ ᱟᱠᱟᱫᱮᱭᱟ ᱟᱨ ᱤᱱᱟᱹ ᱛᱟᱭᱚᱢ ᱩᱱᱤᱭᱟᱜ ᱦᱚᱲᱢᱚ ᱱᱤᱛ ᱵᱟᱹᱲᱤᱡ ᱟᱠᱟᱱ ᱛᱟᱭᱟ᱾ ᱟᱨ ᱢᱮᱰᱤᱠᱮᱞ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ ᱩᱱᱤᱭᱟᱜ ᱦᱚᱲᱢᱚ ᱟᱹᱰᱤ ᱡᱟᱹᱥᱛᱤ ᱱᱤᱛ ᱵᱟᱹᱲᱤᱡ ᱤᱫᱤᱜ ᱠᱟᱱ ᱛᱟᱭᱟ᱾ ᱩᱱᱤᱭᱟᱜ ᱠᱤᱰᱱᱤ ᱱᱤᱛ 15 ᱠᱷᱚᱱ 18% ᱜᱮ ᱠᱟᱹᱢᱤᱭᱮᱫ ᱠᱟᱱ ᱛᱟᱭᱟ᱾ ᱢᱮᱰᱤᱠᱮᱞ ᱵᱷᱟᱥᱟ ᱛᱮ ᱢᱮᱱ ᱜᱟᱱᱚᱜᱼᱟ, ᱞᱟᱞᱩ ᱯᱨᱚᱥᱟᱫᱽ ᱭᱟᱫᱚᱵᱟᱜ ᱠᱨᱚᱱᱤᱠ ᱠᱤᱰᱱᱤ ᱰᱤᱡᱤᱡᱽ ᱨᱮᱱᱟᱜ ᱢᱚᱬᱮ ᱫᱷᱟᱯ ᱟᱱᱟᱜ ᱥᱴᱮᱡᱽ ᱨᱮ ᱛᱤᱭᱟᱹᱜ ᱟᱠᱟᱱ ᱛᱟᱭᱟ᱾ ᱱᱤᱛ ᱞᱟᱞᱩ ᱯᱨᱚᱥᱟᱫᱽ ᱭᱟᱫᱚᱵ ᱨᱟᱸᱪᱤ ᱨᱮᱭᱟᱜ ᱨᱤᱢᱥ ᱨᱮ ᱵᱷᱚᱨᱛᱤ ᱮᱱ ᱛᱟᱭᱚᱢ ᱩᱱᱤᱭᱟᱜ ᱛᱤᱠᱪᱷᱟᱹ ᱤᱫᱤ ᱠᱟᱛᱮ ᱢᱮᱰᱤᱠᱮᱞ ᱵᱳᱨᱰ ᱩᱱᱤᱭᱟᱜ ᱵᱞᱟᱰ ᱟᱨ ᱠᱤᱰᱱᱤ ᱨᱮᱭᱟᱜ ᱤᱱᱯᱷᱮᱠᱥᱚᱱ ᱨᱮᱭᱟᱜ ᱡᱟᱸᱪ ᱞᱟᱹᱜᱤᱫ ᱛᱮ ᱥᱮᱢᱯᱮᱞ ᱠᱚ ᱵᱷᱮᱡᱟ ᱟᱠᱟᱫᱟ᱾ ᱡᱟᱸᱪ ᱨᱤᱯᱳᱨᱴ ᱛᱟᱭᱚᱢ ᱜᱮ ᱵᱟᱲᱟᱭ ᱧᱟᱢᱚᱜᱼᱟ ᱡᱮ ᱛᱤᱱᱟᱹᱜ ᱵᱟᱹᱲᱤᱡ ᱦᱟᱞᱚᱛ ᱨᱮ ᱢᱮᱱᱟᱜ ᱛᱟᱭᱟ ᱩᱱᱤᱭᱟᱜ ᱦᱚᱲᱢᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾